ᱟᱢᱟᱜ ᱟᱲᱟᱝ, ᱤᱧᱟᱹᱜ ᱟᱲᱟᱝ, ᱯᱟᱨᱜᱟᱱᱟ ᱟᱲᱟᱝ, ᱯᱟᱨᱜᱟᱱᱟ ᱠᱚᱣᱟᱜ ᱟᱲᱟᱝ ᱜᱮ ᱯᱟᱨᱜᱟᱱᱟ ᱟᱲᱟᱝ ᱪᱮᱱᱮᱞ᱾ ᱧᱮᱞ ᱛᱟᱵᱚᱱ ᱯᱮ, ᱟᱸᱡᱚᱢ ᱛᱟᱵᱚᱱ ᱯᱮ ᱛᱮᱦᱮᱧᱟᱜ ᱠᱷᱚᱵᱚᱨ᱾ ᱛᱮᱦᱮᱧ ᱚᱱᱚᱞᱤᱭᱟᱹ ᱵᱟᱫᱚᱞ ᱦᱮᱢᱵᱨᱚᱢᱟᱜ ᱩᱫᱽᱜᱟᱹᱣ ᱛᱮ ᱟᱨ ᱨᱩᱥᱤᱠᱟ ᱢᱟᱱᱰᱚᱣᱟᱜ ᱠᱩᱨᱩᱢᱩᱴᱩ ᱛᱮ ᱵᱚᱸᱜᱟ ᱛᱟᱞᱟ ᱟᱠᱟᱱ ᱯᱟᱹᱨᱥᱤ ᱜᱟᱹᱠᱷᱩᱲᱤᱭᱟᱹ ᱟᱨ ᱥᱟᱶᱛᱟ ᱥᱩᱥᱟᱹᱨᱤᱭᱟᱹ ᱢᱟᱱᱚᱛᱟᱱ ᱢᱚᱱᱰᱚᱞ ᱦᱮᱢᱵᱨᱚᱢᱟᱜ ᱯᱚᱛᱚᱵ ᱠᱚ ᱩᱰᱟᱹᱣ ᱠᱮᱫᱟ᱾ ᱥᱮᱴᱮᱨ ᱠᱚ ᱛᱟᱦᱮᱸ ᱠᱟᱱᱟ ᱰᱚᱠᱴᱚᱨ ᱥᱚᱦᱤᱫ ᱵᱷᱳᱣᱢᱤᱠ, ᱥᱮᱢᱚᱞ ᱠᱩᱢᱟᱨ ᱯᱨᱟᱢᱟᱱᱤᱠ, ᱨᱟᱵᱚᱱ ᱫᱟᱥ ᱦᱮᱢᱵᱨᱚᱢ, ᱥᱩᱠᱪᱟᱸᱫᱽ ᱥᱚᱨᱮᱱ ᱥᱟᱶᱛᱮ ᱢᱟᱹᱡᱷᱤ ᱵᱟᱵᱟ, ᱢᱟᱹᱡᱷᱤ ᱦᱚᱯᱚᱱ, ᱢᱟᱹᱡᱷᱤ ᱦᱚᱯᱚᱱ ᱮᱨᱟ ᱠᱚ ᱛᱟᱦᱮᱸ ᱠᱟᱱᱟ᱾ ᱟᱨ ᱱᱤᱛ ᱫᱚᱵᱚᱱ ᱟᱸᱡᱚᱢ ᱜᱚᱫ ᱞᱟᱹᱜᱤᱫ ᱢᱟᱱᱚᱛᱟᱱ ᱚᱱᱚᱞᱤᱭᱟᱹ ᱵᱟᱫᱚᱞ ᱦᱮᱢᱵᱨᱚᱢᱟᱜ ᱢᱤᱫ ᱵᱟᱨ ᱠᱟᱛᱷᱟ᱾ ᱱᱚᱰᱮ ᱠᱩᱠᱞᱤ ᱨᱟᱠᱟᱵᱼᱟ, ᱢᱚᱱᱰᱚᱞ ᱦᱮᱢᱵᱨᱚᱢᱟᱜ ᱵᱳᱭ ᱫᱚ ᱪᱮᱫᱟᱜ ᱤᱧ ᱪᱷᱟᱯᱟ ᱠᱮᱫᱟ? ᱤᱧ ᱫᱚ ᱥᱟᱶᱦᱮᱫ ᱨᱮᱱ ᱦᱚᱲ᱾ ᱢᱤᱫ ᱚᱠᱛᱚ ᱥᱟᱱᱛᱟᱲᱤ ᱥᱟᱶᱦᱮᱫ ᱫᱚ ᱩᱱᱟᱹᱜ ᱫᱚ ᱵᱟᱹᱧ ᱵᱩᱡᱷᱟᱹᱣᱮᱫ ᱛᱟᱦᱮᱸᱫ, ᱢᱮᱱᱠᱷᱟᱱ ᱡᱟᱦᱟᱸᱭᱟᱜ ᱩᱫᱽᱜᱟᱹᱣ, ᱡᱟᱦᱟᱸᱭ ᱠᱚᱣᱟᱜ ᱩᱫᱽᱜᱟᱹᱣ ᱡᱟᱹᱥᱛᱤᱧ ᱧᱟᱢ ᱟᱠᱟᱫᱟ, ᱩᱱᱠᱩ ᱵᱷᱤᱛᱨᱤ ᱨᱮ ᱢᱚᱱᱰᱚᱞ ᱦᱮᱢᱵᱨᱚᱢ ᱟᱨ ᱡᱚᱫᱩᱱᱟᱛᱷ ᱴᱩᱰᱩ ᱫᱚ ᱛᱤᱥ ᱦᱚᱸ ᱵᱟᱹᱧ ᱦᱤᱲᱤᱧ ᱠᱮᱫᱟ᱾ ᱪᱮᱫᱟᱜ ᱥᱮ ᱚᱞ ᱵᱤᱞ ᱤᱫᱤ ᱠᱟᱛᱮ ᱡᱚᱠᱷᱚᱱ ᱜᱮ ᱡᱟᱦᱟᱱᱟᱜ ᱵᱟᱲᱟᱭ ᱨᱮᱭᱟᱜ ᱥᱟᱱᱟ ᱛᱟᱦᱮᱸ ᱠᱟᱱᱟ, ᱩᱱᱫᱚ ᱩᱱᱠᱤᱱ ᱥᱟᱶ ᱦᱚᱸ ᱜᱟᱞᱢᱟᱨᱟᱣ ᱦᱩᱭ ᱠᱟᱱᱟ, ᱡᱟᱹᱥᱛᱤ ᱠᱟᱭᱛᱮ ᱢᱚᱱᱰᱚᱞ ᱵᱟᱹᱵᱩ ᱥᱟᱶ᱾ ᱟᱫᱚ ᱢᱚᱱᱰᱚᱞ ᱵᱟᱹᱵᱩ ᱱᱩᱱᱟᱹᱜ ᱚᱞ ᱵᱤᱞ ᱨᱮ ᱥᱚᱦᱚᱫ ᱟᱠᱟᱫᱤᱧᱟᱭ, ᱫᱤᱥ ᱦᱩᱫᱤᱥ ᱮ ᱮᱢ ᱠᱟᱣᱫᱤᱧᱟ, ᱚᱱᱟ ᱫᱚ ᱛᱤᱥ ᱦᱚᱸ ᱵᱟᱹᱧ ᱦᱤᱲᱤᱧ ᱜᱮᱭᱟ᱾ ᱟᱨ ᱩᱱᱤᱭᱟᱜ ᱚᱞ ᱠᱚ ᱚᱱᱟ ᱥᱚᱢᱚᱭᱤᱧ ᱧᱮᱞ ᱞᱮᱫᱟ, ᱢᱤᱫᱴᱟᱝ ᱵᱟᱨᱭᱟ ᱚᱞ, ᱡᱟᱦᱟᱸ ᱠᱚ ᱯᱟᱲᱦᱟᱣ ᱠᱟᱛᱮᱧ ᱵᱩᱡᱷᱟᱹᱣ ᱠᱟᱫᱟ ᱡᱮ ᱱᱚᱣᱟ ᱠᱚ ᱵᱷᱤᱛᱨᱤ ᱨᱮᱫᱚ ᱥᱟᱶᱦᱮᱫ ᱨᱮᱭᱟᱜ ᱫᱚ ᱟᱹᱰᱤ ᱢᱟᱨᱟᱝ ᱫᱷᱚᱱ ᱢᱮᱱᱟᱜᱼᱟ᱾ ᱟᱨ ᱚᱱᱟ ᱠᱟᱛᱷᱟ ᱵᱷᱟᱵᱽᱱᱟ ᱠᱟᱛᱮ ᱜᱮ ᱦᱟᱸᱰᱮ ᱱᱟᱰᱮ ᱠᱷᱚᱱ ᱚᱞ ᱠᱚ ᱥᱟᱢᱴᱟᱣ ᱠᱟᱛᱮ ᱢᱤᱫᱴᱟᱝ ᱵᱳᱭ ᱛᱮᱭᱟᱨ ᱦᱩᱭ ᱮᱱᱟ᱾ ᱤᱧᱟᱹᱜ ᱯᱟᱹᱛᱭᱟᱹᱣ, ᱱᱚᱣᱟ ᱯᱚᱛᱚᱵ ᱫᱚ ᱟᱵᱚᱣᱟᱜ ᱥᱟᱶᱦᱮᱫ ᱨᱮ ᱟᱹᱰᱤ ᱠᱟᱹᱢᱤ ᱮᱢᱟ᱾ ᱤᱧ ᱫᱚ ᱡᱟᱹᱥᱛᱤ ᱠᱟᱛᱷᱟ ᱫᱚ ᱵᱟᱹᱧ ᱞᱟᱹᱭᱟ᱾ ᱵᱳᱭ ᱯᱟᱲᱦᱟᱣ ᱛᱟᱵᱚᱱ ᱯᱮ᱾ ᱢᱚᱱᱰᱚᱞ ᱵᱟᱹᱵᱩ ᱢᱤᱫᱴᱟᱝ ᱠᱟᱛᱷᱟᱭ ᱞᱟᱹᱭ ᱛᱟᱦᱮᱸᱫ, ᱡᱮ ᱟᱢ ᱡᱩᱫᱤ ᱵᱟᱢ ᱯᱟᱲᱦᱟᱜ ᱠᱷᱟᱱ, ᱟᱢ ᱮᱢᱮᱢ ᱯᱟᱥ ᱨᱮᱦᱚᱸ, ᱵᱤᱮᱢ ᱯᱟᱥ ᱨᱮᱦᱚᱸ ᱪᱮᱫ ᱦᱚᱸ ᱵᱟᱢ ᱪᱤᱠᱟᱹ ᱫᱟᱲᱮᱭᱟᱜᱼᱟ᱾ ᱟᱢ ᱫᱚ ᱵᱳᱭ ᱯᱟᱲᱦᱟᱜ ᱦᱩᱭᱩᱜ ᱛᱟᱢᱟ᱾ ᱚᱱᱟᱛᱮᱧ ᱢᱮᱛᱟ ᱠᱚᱣᱟ, ᱟᱵᱚᱨᱮᱱ ᱦᱚᱲ ᱜᱤᱫᱽᱨᱟᱹ ᱡᱟᱦᱟᱸᱭ ᱚᱞ ᱥᱮᱫ ᱯᱮ ᱞᱟᱦᱟᱜᱼᱟ, ᱟᱯᱮ ᱫᱚ ᱵᱳᱭ ᱯᱟᱲᱦᱟᱜ ᱯᱮ, ᱱᱟᱱᱟ ᱦᱩᱱᱟᱹᱨ ᱵᱳᱭ ᱯᱟᱲᱦᱟᱜ ᱯᱮ᱾ ᱟᱨ ᱟᱵᱚᱣᱟᱜ ᱨᱚᱲ ᱨᱟᱭᱨᱤᱛ ᱡᱚᱛᱚᱣᱟᱜ ᱥᱟᱵ ᱫᱚᱦᱚᱭ ᱦᱩᱭᱩᱜ ᱛᱟᱵᱚᱱᱟ, ᱡᱟᱦᱟᱸ ᱫᱚ ᱢᱚᱱᱰᱚᱞ ᱵᱟᱵᱩᱭ ᱪᱤᱱᱛᱟᱹ ᱞᱮᱫᱟ᱾ ᱠᱳᱞᱠᱟᱛᱟ ᱨᱮ ᱛᱤᱱᱟᱹᱜ ᱢᱤᱴᱤᱝ ᱦᱩᱭ ᱠᱟᱱᱟ, ᱤᱧ ᱦᱮᱡ ᱠᱟᱛᱮ, ᱤᱧ ᱡᱚᱠᱷᱚᱱ 79 ᱨᱮ ᱴᱨᱮᱱᱤᱝ ᱤᱧ ᱦᱮᱡ ᱮᱱᱟ, ᱯᱷᱟᱭᱱᱟᱱᱥᱤᱭᱟᱞ ᱯᱷᱮᱠᱴᱚᱨᱤ ᱴᱨᱮᱱᱤᱝ ᱤᱧ ᱦᱮᱡ ᱮᱱᱟ ᱯᱮᱥᱮ ᱱᱚᱣᱟ ᱞᱟᱹᱜᱤᱫ, ᱩᱱ ᱥᱚᱢᱚᱭ 79 ᱨᱮ ᱩᱱᱤ ᱥᱟᱶ ᱩᱯᱨᱩᱢ ᱦᱩᱭ ᱞᱮᱱᱟ, 30ᱥᱮ ᱡᱩᱱ᱾ ᱟᱫᱚ ᱪᱤᱱᱤᱵᱟᱥ ᱢᱩᱨᱢᱩᱭ ᱛᱟᱦᱮᱸ ᱠᱟᱱᱟ, ᱩᱱᱤᱜᱮ ᱩᱱᱤ ᱥᱟᱶ ᱫᱚ ᱩᱯᱨᱩᱢ ᱞᱤᱫᱤᱧᱟ᱾ ᱟᱨ ᱪᱤᱱᱤᱵᱟᱥ ᱫᱟ ᱫᱚ ᱱᱩᱱᱟᱹᱜ ᱤᱧ ᱢᱟᱱᱟᱣᱮ ᱛᱟᱦᱮᱸᱫ, ᱪᱮᱫᱟᱜ ᱥᱮ ᱱᱩᱠᱩ ᱫᱚ ᱢᱤᱫ ᱚᱠᱛᱚ ᱥᱟᱱᱛᱟᱲ ᱥᱚᱢᱟᱡᱽ ᱤᱫᱤ ᱠᱟᱛᱮ ᱠᱚ ᱪᱤᱱᱛᱟᱹ ᱵᱷᱟᱵᱽᱱᱟ ᱟᱠᱟᱫᱟ, ᱠᱟᱹᱢᱤ ᱟᱠᱟᱫᱟ ᱠᱚ᱾ ᱟᱫᱚ ᱤᱧ ᱫᱚ ᱡᱟᱹᱥᱛᱤ ᱫᱚ ᱵᱟᱹᱧ ᱨᱚᱲ ᱞᱟᱹᱭᱫᱟ᱾ ᱟᱵᱚᱣᱟᱜ ᱱᱚᱣᱟ ᱯᱩᱛᱷᱤ ᱡᱟᱦᱟᱸᱭ ᱠᱚᱯᱮ ᱦᱟᱛᱟᱣ ᱠᱷᱟᱱ ᱤᱧ ᱥᱟᱶ ᱯᱮ ᱡᱳᱜᱟᱡᱳᱜᱽ ᱫᱟᱲᱮᱭᱟᱜᱼᱟ, ᱪᱮᱫᱟᱜ ᱥᱮ ᱱᱚᱣᱟ ᱫᱚ ᱟᱹᱰᱤ ᱜᱚᱱᱚᱝᱟᱱ ᱯᱩᱛᱷᱤ᱾ ᱡᱩᱫᱤ ᱢᱚᱱᱮ ᱠᱷᱟᱱ, ᱢᱟ ᱛᱟᱦᱚᱞᱮ ᱢᱟᱨᱟᱝ ᱠᱚᱫᱚ ᱡᱚᱦᱟᱨ, ᱦᱩᱰᱤᱧ ᱠᱚᱫᱚ ᱫᱩᱞᱟᱹᱲ ᱛᱷᱩᱢ ᱵᱟᱲᱟ ᱠᱟᱛᱮ ᱱᱚᱰᱮᱧ ᱢᱩᱪᱟᱹᱫ ᱠᱮᱫᱟ᱾ ᱟᱹᱰᱤ ᱟᱹᱰᱤ ᱥᱟᱨᱦᱟᱣ᱾ ᱩᱭᱦᱟᱹᱨ ᱟᱠᱷᱲᱟ ᱨᱮ ᱥᱮᱴᱮᱨ ᱟᱠᱟᱱ ᱥᱟᱱᱟᱢ ᱠᱚᱜᱮ ᱢᱟᱨᱟᱝ ᱠᱚᱫᱚ ᱡᱚᱦᱟᱨ ᱟᱨ ᱠᱟᱹᱴᱤᱡ ᱠᱚᱫᱚ ᱤᱧᱟᱹᱜ ᱫᱩᱞᱟᱹᱲ ᱛᱷᱩᱢ ᱵᱟᱲᱟᱭ ᱦᱚᱪᱚ ᱠᱟᱛᱮ ᱢᱩᱪᱟᱹᱫ ᱨᱮ ᱢᱤᱫ ᱵᱟᱨ ᱠᱟᱛᱷᱟᱧ ᱞᱟᱹᱭᱫᱟ᱾ ᱢᱚᱱᱰᱚᱞ ᱦᱮᱢᱵᱨᱚᱢ ᱱᱚᱰᱮ ᱪᱟᱹᱠᱨᱤ ᱦᱮᱡ ᱠᱟᱛᱮ ᱤᱧ ᱫᱚ ᱢᱚᱱᱰᱚᱞ ᱦᱮᱢᱵᱨᱚᱢᱟᱜ ᱠᱟᱛᱷᱟ ᱫᱚᱧ ᱟᱸᱡᱚᱢ ᱞᱮᱫ ᱛᱟᱦᱮᱸ ᱠᱟᱱᱟ, ᱮᱵᱚᱝ ᱩᱱᱤ ᱥᱟᱢᱟᱝ ᱨᱮ ᱥᱮ ᱩᱱᱤᱭᱟᱜ ᱠᱟᱛᱷᱟ ᱟᱸᱡᱚᱢ ᱨᱮᱱᱟᱜ ᱥᱚᱣᱵᱷᱟᱜᱽᱜᱚ ᱫᱚ ᱦᱩᱭ ᱞᱮᱱ ᱛᱤᱧᱟ ᱦᱩᱜᱽᱞᱤ ᱡᱮᱞᱟ ᱥᱟᱦᱤᱛᱛᱚ ᱯᱟᱦᱴᱟ ᱠᱷᱚᱱᱟᱜ ᱢᱤᱫᱴᱟᱝ ᱦᱮᱞᱢᱮᱞ ᱛᱟᱦᱮᱸ ᱠᱟᱱᱟ ᱵᱳᱭᱥᱤ ᱜᱨᱟᱢ ᱨᱮ᱾ ᱚᱱᱟ ᱵᱳᱭᱥᱤ ᱜᱨᱟᱢ ᱨᱮ ᱢᱟᱨᱟᱝ ᱯᱮᱲᱟ ᱞᱮᱠᱟᱛᱮ ᱥᱚᱢᱵᱷᱚᱵᱚᱛᱚ ᱱᱮᱣᱛᱟᱭ ᱛᱟᱦᱮᱸ ᱠᱟᱱᱟ᱾ ᱚᱸᱰᱮ ᱜᱮ ᱩᱱᱤᱭᱟᱜ ᱠᱟᱛᱷᱟ ᱫᱚ ᱤᱧ ᱦᱚᱧ ᱟᱸᱡᱚᱢ ᱞᱮᱫ ᱛᱟᱦᱮᱸ ᱠᱟᱱᱟ᱾ ᱠᱤᱱᱛᱩ ᱚᱱᱟ ᱢᱤᱫᱴᱟᱝ ᱟᱸᱡᱚᱢ ᱨᱮᱜᱮ ᱥᱟᱹᱨᱤᱜᱮ ᱢᱤᱫᱴᱟᱝ ᱞᱟᱹᱣᱲᱤᱭᱟᱹ, ᱟᱹᱭᱩᱨᱤᱭᱟᱹ ᱫᱚ ᱚᱱᱟ ᱢᱤᱫᱴᱟᱝ ᱠᱟᱛᱷᱟ ᱨᱮ, ᱢᱤᱫᱴᱟᱝ ᱩᱱᱤᱭᱟᱜ ᱵᱷᱟᱥᱚᱱ ᱨᱮᱜᱮ ᱵᱩᱡᱷᱟᱹᱣ ᱞᱮᱫ ᱛᱟᱦᱮᱸ ᱠᱟᱱᱟ, ᱩᱱᱤ ᱫᱚ ᱟᱹᱰᱤ ᱯᱟᱹᱨᱩᱠᱷᱤᱭᱟᱹ, ᱟᱹᱰᱤ ᱟᱹᱠᱤᱞᱟᱱ ᱦᱚᱲ ᱠᱟᱱᱟᱭ᱾ ᱛᱤᱱᱟᱹᱜ ᱪᱮᱦᱨᱟ, ᱩᱱᱟᱹᱜ ᱪᱮᱦᱨᱟ ᱨᱚᱲ ᱛᱟᱭ, ᱩᱱᱟᱹᱜ ᱪᱮᱦᱨᱟ ᱜᱟᱵᱟᱱ ᱟᱛᱮ ᱟᱹᱰᱤ ᱢᱚᱡᱽ ᱤᱱᱟᱹ ᱟᱠᱷᱲᱟ ᱨᱮ ᱢᱟᱲᱟᱝ ᱛᱚᱨᱟ ᱠᱟᱛᱮ ᱟᱭᱟᱜ ᱡᱟᱦᱟᱸ ᱵᱚᱠᱛᱚᱵᱵᱚ ᱛᱟᱦᱮᱸ ᱠᱟᱱᱟ, ᱟᱹᱰᱤ ᱪᱮᱦᱨᱟᱭ ᱥᱚᱫᱚᱨ ᱞᱮᱫ ᱛᱟᱦᱮᱸ ᱠᱟᱱᱟ᱾ ᱟᱫᱚ ᱱᱚᱜᱼᱚᱭ ᱡᱮ ᱛᱮᱦᱮᱧ ᱢᱚᱱᱰᱚᱞ ᱦᱮᱢᱵᱨᱚᱢ ᱵᱚᱱ ᱩᱭᱦᱟᱹᱨ ᱠᱮᱫᱮᱭᱟ, ᱱᱚᱣᱟ ᱨᱮ ᱩᱫᱽᱜᱟᱹᱣ ᱞᱮᱠᱟᱛᱮ ᱫᱚ ᱟᱵᱚᱨᱮᱱ ᱚᱱᱚᱞᱤᱭᱟᱹ ᱢᱟᱱᱚᱛᱟᱱ ᱵᱟᱫᱚᱞ ᱦᱮᱢᱵᱨᱚᱢ ᱜᱚᱢᱠᱮ, ᱩᱱᱤᱭᱟᱜ ᱩᱫᱽᱜᱟᱹᱣ ᱛᱮ, ᱩᱱᱤᱭᱟᱜ ᱥᱟᱹᱦᱤᱡᱩᱦᱤ ᱛᱮ ᱨᱩᱥᱤᱠᱟ ᱢᱟᱰᱣᱟᱭ ᱥᱟᱯᱲᱟᱣ ᱞᱮᱫᱟ ᱛᱮᱦᱮᱧ ᱱᱚᱣᱟ ᱩᱱᱩᱭᱦᱟᱹᱨ ᱟᱠᱷᱲᱟ᱾ ᱟᱫᱚ ᱱᱚᱜᱼᱚᱭ ᱵᱟᱫᱚᱞ ᱵᱟᱹᱵᱩ ᱡᱟᱦᱟᱸ ᱩᱫᱽᱜᱟᱹᱣ ᱮ ᱥᱚᱫᱚᱨ ᱠᱮᱫᱟ, ᱱᱚᱣᱟ ᱞᱟᱹᱜᱤᱫ ᱨᱩᱥᱤᱠᱟ ᱢᱟᱰᱣᱟ ᱯᱟᱦᱴᱟ ᱠᱷᱚᱱᱟᱜ ᱟᱭᱢᱟ ᱥᱟᱨᱦᱟᱣ, ᱜᱩᱱ ᱢᱟᱱᱟᱣ, ᱢᱟᱱᱚᱛ ᱡᱚᱦᱟᱨ ᱪᱟᱞ ᱦᱩᱭᱩᱜ ᱠᱟᱱᱟ᱾ ᱥᱩᱫᱷᱩ ᱛᱮᱦᱮᱧ ᱫᱚ ᱵᱟᱝ, ᱵᱟᱫᱚᱞ ᱵᱟᱹᱵᱩᱣᱟᱜ ᱮᱱᱮᱢ ᱱᱚᱰᱮ ᱡᱟᱦᱟᱸ ᱦᱤᱞᱳᱜ ᱠᱷᱚᱱ ᱦᱮᱡ ᱟᱠᱟᱱᱟ, ᱮᱱ ᱦᱤᱞᱳᱜ ᱠᱷᱚᱱ ᱜᱮ ᱠᱤᱱᱛᱩ ᱩᱱᱤ ᱫᱚ ᱥᱟᱶᱦᱮᱫ ᱞᱟᱹᱜᱤᱫ ᱥᱟᱨᱟ ᱜᱷᱟᱹᱲᱤ ᱜᱮ ᱩᱭᱦᱟᱹᱨᱟᱭ᱾ ᱱᱚᱣᱟ ᱞᱟᱦᱟ ᱦᱚᱸ ᱱᱚᱝᱠᱟ ᱜᱮ ᱩᱱᱤᱭᱟᱜ ᱩᱫᱽᱜᱟᱹᱣ ᱛᱮ, ᱩᱱᱤᱭᱟᱜ ᱟᱹᱭᱩᱨ ᱛᱮ ᱨᱩᱥᱤᱠᱟ ᱢᱟᱰᱣᱟ ᱠᱟᱹᱢᱤ ᱦᱚᱨᱟ ᱱᱚᱝᱠᱟ ᱜᱮ ᱥᱟᱯᱲᱟᱣ ᱞᱮᱫ ᱛᱟᱦᱮᱸ ᱠᱟᱱᱟᱭ᱾ ᱢᱤᱫ ᱫᱚ ᱛᱟᱦᱮᱸ ᱠᱟᱱᱟ ᱚᱱᱚᱬᱦᱮ ᱦᱮᱯᱨᱟᱣ, ᱱᱚᱣᱟ ᱦᱚᱸ ᱵᱟᱫᱚᱞ ᱵᱟᱵᱟ ᱩᱫᱽᱜᱟᱹᱣ ᱛᱮᱜᱮ ᱦᱩᱭ ᱞᱮᱱ ᱛᱟᱦᱮᱸ ᱠᱟᱱᱟ᱾ ᱱᱚᱰᱮ ᱟᱨ ᱢᱤᱫᱴᱟᱝ ᱞᱟᱹᱭ ᱛᱚᱨᱟ ᱞᱟᱹᱠᱛᱤ ᱠᱟᱱᱟ, ᱵᱟᱫᱚᱞ ᱵᱟᱵᱟᱣᱟᱜ ᱩᱫᱽᱜᱟᱹᱣ ᱛᱮᱜᱮ ᱪᱟᱞᱟᱣᱮᱱ ᱥᱮᱨᱢᱟ ᱵᱟᱨᱭᱟ ᱱᱟᱴᱚᱠ ᱜᱚᱱᱚᱵᱷᱚᱵᱚᱱ ᱨᱮ ᱦᱩᱭ ᱥᱟᱹᱛ ᱞᱮᱱᱟ᱾ ᱱᱚᱣᱟ ᱨᱮᱦᱚᱸ ᱠᱤᱱᱛᱩ ᱟᱹᱭᱩᱨᱤᱭᱟᱹ ᱫᱚᱭ ᱛᱟᱦᱮᱸ ᱠᱟᱱᱟ ᱢᱟᱱᱚᱛᱟᱱ ᱵᱟᱫᱚᱞ ᱦᱮᱢᱵᱨᱚᱢ ᱜᱚᱢᱠᱮ ᱜᱮ᱾ ᱛᱚ ᱵᱟᱫᱚᱞ ᱵᱟᱵᱩᱣᱟᱜ ᱱᱚᱜᱼᱚᱭ ᱡᱮ ᱮᱱᱮᱢ, ᱱᱚᱣᱟ ᱫᱚ ᱨᱩᱥᱤᱠᱟ ᱢᱟᱰᱣᱟ ᱡᱟᱭᱡᱩᱜᱽ ᱮ ᱩᱭᱦᱟᱹᱨ ᱫᱚᱦᱚᱭᱟ ᱮᱵᱚᱝ ᱦᱟᱯᱮᱱ ᱫᱤᱱ ᱱᱚᱝᱠᱟᱱ ᱜᱟᱹᱠᱷᱩᱲᱟᱱ ᱚᱱᱚᱞᱤᱭᱟᱹ ᱠᱚᱴᱷᱮᱱ ᱟᱨᱦᱚᱸ ᱨᱩᱥᱤᱠᱟ ᱨᱩᱥᱤᱠᱟ ᱢᱟᱰᱣᱟ ᱱᱟᱣᱟ ᱱᱟᱣᱟ ᱠᱟᱹᱢᱤᱦᱚᱨᱟ, ᱱᱟᱣᱟ ᱱᱟᱣᱟ ᱩᱫᱽᱜᱟᱹᱣ ᱮ ᱟᱛᱨᱮ ᱤᱫᱤᱭᱟ, ᱱᱚᱣᱟ ᱟᱸᱥ ᱤᱧ ᱫᱚᱦᱚᱭᱮᱫᱟ᱾ ᱥᱟᱶᱛᱮ ᱱᱤᱭᱟᱹ ᱦᱚᱸᱧ ᱞᱟᱹᱭ ᱫᱟᱲᱮᱭᱟᱜᱼᱟ, ᱦᱟᱯᱮᱱ ᱫᱤᱱ ᱵᱟᱫᱚᱞ ᱵᱟᱹᱵᱩ ᱟᱭᱟᱜ ᱚᱞ ᱵᱤᱞ ᱛᱟᱞᱟᱛᱮ ᱟᱭᱟᱜ ᱢᱚᱱᱮ ᱨᱮᱱᱟᱜ ᱠᱟᱛᱷᱟ ᱱᱚᱜᱼᱚᱭ ᱡᱮ ᱥᱚᱫᱚᱨ ᱫᱟᱲᱮᱭᱟᱜ ᱠᱟᱱᱟᱭ, ᱱᱚᱣᱟ ᱞᱟᱹᱜᱤᱫ ᱟᱭᱢᱟ ᱥᱟᱨᱦᱟᱣ ᱟᱨ ᱡᱚᱦᱟᱨ ᱛᱟᱦᱮᱱ ᱠᱟᱱᱟ᱾ ᱢᱟ ᱮᱱᱠᱷᱟᱱ ᱢᱩᱪᱟᱹᱫ ᱨᱮ ᱥᱟᱱᱟᱢ ᱠᱚᱜᱮ ᱟᱨᱚ ᱢᱤᱫ ᱫᱷᱟᱣ ᱤᱧ ᱯᱟᱦᱴᱟ ᱠᱷᱚᱱᱟᱜ, ᱨᱩᱥᱤᱠᱟ ᱢᱟᱰᱣᱟ ᱯᱟᱦᱴᱟ ᱠᱷᱚᱱᱟᱜ ᱢᱤᱫ ᱢᱟᱨᱟᱝ ᱢᱟᱱᱚᱛ ᱡᱚᱦᱟᱨ, ᱫᱩᱞᱟᱹᱲ ᱪᱟᱞ ᱠᱟᱛᱮ ᱤᱧᱟᱹᱜ ᱠᱟᱛᱷᱟ ᱱᱚᱰᱮ ᱜᱤᱧ ᱢᱩᱪᱟᱹᱫ ᱮᱫᱟ᱾ ᱡᱚᱦᱟᱨ᱾ ᱟᱢᱟᱜ ᱟᱲᱟᱝ, ᱤᱧᱟᱹᱜ ᱟᱲᱟᱝ, ᱯᱟᱨᱜᱟᱱᱟ ᱟᱲᱟᱝ, ᱯᱟᱨᱜᱟᱱᱟ ᱠᱚᱣᱟᱜ ᱟᱲᱟᱝ ᱜᱮ ᱯᱟᱨᱜᱟᱱᱟ ᱟᱲᱟᱝ ᱪᱮᱱᱮᱞ ᱱᱚᱰᱮ ᱜᱤᱧ ᱢᱩᱪᱟᱹᱫ ᱠᱮᱫᱟ᱾ ᱥᱟᱱᱟᱢ ᱠᱚᱜᱮ ᱡᱚᱦᱟᱨ᱾